ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱤᱭᱩᱵ ᱪᱮᱱᱮᱞ ᱛᱮ᱾ ᱟᱨ ᱟᱯᱮ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱡᱚᱛᱚ ᱵᱮᱥ ᱨᱮᱜᱮ ᱢᱮᱱᱟᱜ ᱯᱮᱭᱟ᱾ ᱟᱨ ᱤᱧ ᱦᱚᱸ ᱧᱮᱞ ᱫᱟᱲᱮᱧ ᱠᱟᱱᱟ ᱯᱮ, ᱵᱮᱥ ᱨᱮᱜᱮ ᱢᱮᱱᱟᱹᱧ᱾ ᱟᱨ ᱦᱚᱞᱟ ᱢᱟ ᱧᱮᱞ ᱟᱠᱟᱫ ᱯᱮ, ᱤᱧ ᱢᱟ ᱦᱮᱡ ᱠᱟᱹᱱᱟᱹᱧ ᱱᱚᱰᱮ ᱵᱟᱵᱟ ᱚᱲᱟᱜ ᱨᱮ᱾ ᱟᱨ ᱚᱱᱟ ᱪᱮᱫ ᱠᱷᱟᱹᱛᱤᱨ ᱛᱮ ᱦᱮᱡ ᱠᱟᱹᱱᱟᱹᱧ, ᱚᱱᱟ ᱢᱟ ᱮᱠᱷᱚᱱᱳ ᱵᱟᱝ ᱞᱟᱹᱭ ᱠᱟᱜ ᱯᱮ᱾ ᱛᱚ ᱱᱚᱣᱟ ᱵᱷᱤᱰᱤᱭᱳ ᱯᱩᱨᱟᱹ ᱱᱚᱰᱮ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱯᱩᱨᱟᱹ ᱵᱩᱡᱷᱟᱹᱣ ᱫᱟᱲᱮᱭᱟᱜ ᱯᱮ ᱱᱟᱦᱟᱜ᱾ ᱟᱨ ᱛᱷᱟᱢᱵᱱᱮᱞ ᱧᱮᱞ ᱠᱟᱛᱮ ᱢᱟ ᱚᱞᱨᱮᱰᱤ ᱵᱩᱡᱷᱟᱹᱣ ᱠᱟᱜ ᱯᱮ ᱠᱟᱹᱴᱤᱡ ᱠᱟᱹᱴᱤᱡ᱾ ᱛᱚ ᱪᱚᱞᱚ, ᱱᱤᱛᱚᱜ ᱫᱚ ᱢᱤᱫ ᱦᱚᱲ ᱥᱟᱞᱟᱜ ᱟᱯᱮ ᱥᱟᱞᱟᱜ ᱤᱱᱴᱨᱳᱰᱤᱭᱩᱥ ᱦᱚᱪᱚ ᱯᱮᱭᱟᱹᱧ᱾ ᱛᱚ ᱧᱮᱞ ᱛᱟᱵᱚᱱ ᱯᱮ, ᱤᱧᱤᱡ ᱦᱩᱰᱤᱧ ᱵᱮᱞᱟ ᱨᱮᱱᱟᱜ ᱜᱟᱛᱮ ᱟᱨᱠᱤ᱾ ᱛᱚ ᱪᱚᱞᱚ, ᱧᱮᱞ ᱛᱟᱵᱚᱱ ᱯᱮ᱾ 1, 2, 3, ᱥᱴᱟᱨᱴ᱾ ᱴᱮᱱ ᱴᱮᱱ᱾ ᱛᱚ ᱱᱩᱭ ᱧᱮᱞ ᱫᱟᱲᱮᱭᱟᱜ ᱠᱟᱱᱟ ᱯᱮ, ᱟᱹᱰᱤ ᱡᱟᱭᱜᱟ ᱫᱮᱠᱷᱟ ᱠᱟᱜ ᱯᱮᱭᱟᱹᱧ, ᱱᱚᱰᱮ ᱦᱮᱡ ᱞᱮᱠᱷᱟᱱ ᱢᱟ ᱫᱮᱠᱷᱟ ᱜᱮ᱾ ᱛᱚ ᱱᱩᱭ ᱫᱚ ᱤᱧᱤᱡ ᱵᱟᱪᱯᱚᱱ ᱠᱤ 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 ᱠᱤ᱾ ᱱᱩᱭ ᱫᱚ ᱮᱠᱫᱚᱢ ᱦᱩᱰᱤᱧ ᱵᱮᱞᱟ ᱨᱤᱱᱤᱡ ᱜᱟᱛᱮ, ᱜᱟᱛᱮ ᱢᱟᱱᱮ ᱮᱠᱫᱚᱢ ᱡᱚᱠᱷᱚᱱ ᱵᱟᱞᱮ ᱛᱟᱦᱮᱸ ᱞᱮᱱᱟ, ᱯᱨᱟᱭ 15 ᱫᱤᱱ, 15-20 ᱫᱤᱱ ᱟᱛᱩᱨ ᱡᱮᱴᱟ ᱞᱟᱹᱭ ᱜᱮᱭᱟ ᱠᱚ, ᱚᱱᱟ ᱟᱛᱩᱨ ᱜᱷᱚᱨ ᱠᱟᱴᱟ ᱯᱚᱨᱮ ᱜᱮ ᱢᱤᱫ ᱪᱟᱸᱫᱚ ᱠᱷᱚᱱ ᱜᱮ ᱩᱱᱤ ᱯᱩᱨᱟᱹ ᱟᱞᱮ ᱚᱲᱟᱜ ᱨᱮᱜᱮ ᱦᱤᱡᱩᱜ ᱛᱟᱦᱮᱸᱫ, ᱢᱟᱱᱮ ᱟᱡ ᱟᱭᱳ ᱯᱩᱨᱟᱹ ᱱᱚᱝᱠᱟ ᱛᱮ ᱟᱹᱜᱩ ᱦᱚᱴᱚᱭᱮᱫ ᱛᱟᱦᱮᱸᱫ᱾ ᱛᱚ ᱦᱩᱰᱤᱧ ᱠᱷᱚᱱ ᱜᱮ ᱯᱩᱨᱟᱹ ᱧᱮᱞ ᱦᱟᱨᱟ ᱠᱟᱫᱮᱭᱟᱹᱧ, ᱟᱨ ᱡᱟᱶᱟᱭ ᱯᱚᱨᱮ ᱢᱟ ᱵᱟᱹᱜᱤ ᱦᱚᱴᱚ ᱠᱟᱛᱮ ᱪᱟᱞᱟᱣ ᱞᱮᱱᱟᱹᱧ᱾ ᱛᱚ ᱧᱮᱞ ᱫᱟᱲᱮᱭᱟᱜ ᱠᱟᱱᱟ ᱯᱮ᱾ ᱟᱨ ᱚᱱᱟᱜᱮ ᱱᱩᱭ ᱥᱟᱞᱟᱜ ᱠᱟᱹᱴᱤᱡ ᱢᱟᱥᱛᱤᱜ ᱛᱟᱦᱮᱱᱟᱹᱧ, ᱟᱹᱰᱤ ᱫᱤᱱ ᱯᱚᱨᱮ ᱦᱮᱡ ᱠᱟᱹᱱᱟᱹᱧ ᱛᱚ, ᱟᱨ ᱟᱹᱰᱤ ᱢᱚᱡᱟ ᱵᱩᱡᱷᱟᱹᱜ ᱜᱮᱭᱟ᱾ ᱵᱷᱤᱰᱤᱭᱳ ᱵᱮᱱᱟᱣᱟᱢ ᱛᱚ? ᱦᱳᱭ, ᱩᱱᱤ ᱵᱷᱤᱰᱤᱭᱳ ᱟᱹᱰᱤ ᱜᱟᱱ ᱦᱩᱰᱤᱧ ᱵᱮᱞᱟ ᱨᱮ ᱵᱮᱱᱟᱣ ᱟᱠᱟᱫᱟᱭ ᱟᱨ ᱟᱹᱰᱤ ᱜᱟᱱ ᱯᱷᱮᱢᱟᱥ ᱞᱮᱱᱟ ᱚᱱᱟ ᱴᱟᱭᱤᱢ ᱨᱮ ᱞᱟᱭᱠᱤ ᱨᱮ᱾ ᱟᱨ ᱱᱮᱛᱟᱨ ᱫᱤᱱ ᱢᱟ ᱤᱧ ᱵᱟᱝ ᱛᱟᱦᱮᱱ ᱜᱮ, ᱤᱧ ᱛᱚ ᱚᱠᱚᱭ ᱟᱨ ᱫᱮᱠᱷᱟᱭᱟᱭ, ᱡᱚᱛᱚ ᱦᱤᱲᱤᱧ ᱪᱟᱵᱟ ᱟᱠᱟᱫᱟᱭ᱾ ᱛᱟᱣ ᱩᱱᱤᱭᱟᱜ ᱤᱱᱴᱟᱨᱮᱥᱴ ᱢᱮᱱᱟᱜᱼᱟ, ᱢᱤᱫᱴᱟᱝ ᱥᱮᱨᱮᱧ ᱩᱭᱦᱟᱹᱨ ᱠᱟᱛᱮ ᱫᱚᱦᱚ ᱟᱠᱟᱫᱟᱭ᱾ ᱟᱫᱚ ᱢᱮᱛᱟᱹᱧ ᱠᱟᱱᱟᱭ, "ᱫᱤᱫᱤ, ᱱᱚᱣᱟ ᱥᱮᱨᱮᱧᱴᱟ ᱩᱭᱦᱟᱹᱨ ᱠᱟᱛᱮ ᱫᱚᱦᱚ ᱠᱟᱜ ᱟᱹᱧ, ᱜᱟᱯᱟ ᱵᱷᱤᱰᱤᱭᱳ ᱵᱮᱱᱟᱣ ᱢᱮ ᱦᱟᱸᱜ᱾" ᱛᱚ ᱫᱮᱠᱷᱤ, ᱡᱩᱫᱤ ᱴᱟᱭᱤᱢ ᱦᱩᱭᱩᱜ ᱠᱟᱱᱟ, ᱛᱟᱦᱚᱞᱮ ᱱᱤᱦᱟᱹᱛᱤ ᱵᱮᱱᱟᱣ ᱤᱧ ᱦᱟᱸᱜ᱾ ᱤᱧ ᱫᱚ ᱯᱩᱨᱟᱹ ᱥᱟᱡ ᱥᱟᱯᱲᱟᱣ ᱠᱟᱛᱮ ᱨᱮᱰᱤ, ᱧᱮᱞ ᱫᱟᱲᱮᱧ ᱠᱟᱱᱟ ᱯᱮ᱾ ᱟᱨ ᱢᱟ ᱫᱚ ᱱᱤᱛᱚᱜ ᱥᱚᱡᱚᱜ ᱠᱟᱱᱟ, ᱢᱟ ᱥᱚᱡᱚᱜ ᱞᱮᱠᱷᱟᱱ ᱜᱮ ᱩᱰᱩᱠᱚᱜ ᱟᱹᱞᱤᱧ ᱦᱟᱸᱜ᱾ ᱟᱨ ᱦᱳᱭ, ᱵᱟᱝ ᱛᱟᱺᱜᱤ ᱦᱚᱪᱚ ᱯᱮᱭᱟᱹᱧ, ᱞᱟᱹᱭ ᱞᱮᱜᱤᱧ ᱚᱠᱟᱛᱮ ᱪᱟᱞᱟᱜ ᱠᱟᱹᱱᱟᱹᱧ᱾ ᱟᱨ ᱧᱮᱞ ᱫᱟᱲᱮᱧ ᱠᱟᱱᱟ ᱯᱮ ᱤᱧᱟᱹᱜ ᱩᱵ ᱪᱮᱫ ᱚᱵᱚᱥᱛᱟ᱾ ᱠᱮᱢᱮᱨᱟ ᱨᱮ ᱩᱱᱟᱹᱜᱴᱟ ᱵᱟᱝ ᱵᱩᱡᱷᱟᱹᱜ ᱜᱮᱭᱟ, ᱠᱮᱢᱮᱨᱟ ᱨᱮ ᱵᱮᱥ ᱜᱮ ᱧᱮᱞᱚᱜ ᱜᱮᱭᱟ, ᱢᱮᱱᱠᱷᱟᱱ ᱥᱩᱨ ᱠᱷᱚᱱ ᱧᱮᱞ ᱞᱮᱠᱷᱟᱱ ᱵᱩᱡᱷᱟᱹᱜᱼᱟ ᱯᱩᱨᱟᱹ ᱢᱟᱱᱮ ᱞᱟᱛᱟᱨᱴᱟ ᱢᱟᱱᱮ ᱠᱟᱹᱴᱤᱡ ᱯᱚᱥᱟ ᱯᱚᱥᱟ ᱪᱟᱵᱟ ᱟᱠᱟᱱᱟ᱾ ᱧᱮᱞ ᱫᱟᱲᱮᱭᱟᱜ ᱠᱟᱱᱟ ᱯᱮ, ᱠᱟᱞᱟᱨ ᱦᱚᱸ ᱪᱮᱠᱟ ᱟᱨᱟᱜ ᱜᱮ ᱧᱮᱞᱚᱜ ᱠᱟᱱᱟ᱾ ᱛᱚ ᱮᱠᱫᱚᱢ ᱢᱟᱱᱮ ᱵᱮᱥ ᱵᱟᱝ ᱧᱮᱞᱚᱜ ᱠᱟᱱᱟ, ᱟᱨ ᱥᱚᱵ ᱥᱚᱢᱚᱭ ᱢᱟᱱᱮ ᱪᱮᱠᱟ ᱪᱚ ᱥᱟᱢᱟᱝ ᱥᱮᱫ ᱧᱮᱞᱚᱜ ᱜᱮᱭᱟ, ᱧᱮᱞ ᱛᱟᱵᱚᱱ ᱯᱮ᱾ ᱛᱚ ᱚᱱᱟ ᱠᱷᱟᱹᱛᱤᱨ ᱛᱮ ᱤᱧ ᱵᱷᱟᱹᱵᱤ ᱠᱟᱹᱧ, ᱟᱡ ᱦᱟᱯᱮ ᱦᱟᱯᱮ, ᱛᱚ ᱚᱱᱟ ᱠᱷᱟᱹᱛᱤᱨ ᱛᱮ ᱵᱷᱟᱹᱵᱤ ᱠᱟᱹᱧ ᱠᱟᱹᱴᱤᱡ ᱪᱩᱞᱩᱝ ᱥᱢᱩᱛᱷ ᱠᱚᱨᱟᱭᱤᱧ ᱩᱵᱴᱟ, ᱟᱨ ᱠᱟᱹᱴᱤᱡ ᱠᱟᱞᱟᱨᱴᱟ ᱪᱮᱧᱡᱽ ᱟᱹᱧ, ᱟᱨ ᱞᱟᱛᱟᱨ ᱥᱮᱱ ᱡᱮ ᱱᱚᱣᱟ ᱠᱟᱹᱴᱤᱡ ᱱᱚᱝᱠᱟ ᱞᱮᱡᱽ ᱞᱮᱠᱟ ᱧᱮᱞᱚᱜ ᱠᱟᱱᱟ ᱥᱮ ᱪᱩᱯᱤ ᱞᱮᱠᱟ, ᱚᱱᱟ ᱪᱩᱯᱤᱴᱟ ᱜᱮᱫᱟᱹᱧ ᱦᱟᱸᱜ᱾ ᱟᱡ ᱟᱞᱚᱢ ᱯᱚᱲᱟ, ᱟᱞᱚᱢ ᱯᱚᱲᱟ᱾ ᱛᱚ ᱱᱤᱛᱚᱜ ᱱᱚᱝᱠᱟ ᱧᱮᱞᱚᱜ ᱠᱟᱱᱟ, ᱧᱮᱞ ᱛᱟᱵᱚᱱ ᱯᱮ᱾ ᱦᱳᱭ, ᱱᱤᱛᱚᱜ ᱱᱚᱝᱠᱟ ᱯᱷᱩᱞᱟᱹ ᱯᱷᱩᱞᱟᱹ ᱧᱮᱞᱚᱜ ᱠᱟᱱᱟ᱾ ᱥᱟᱢᱟᱝ ᱥᱮᱱ ᱠᱟᱹᱴᱤᱡ ᱢᱟᱲᱟᱝ ᱫᱷᱟᱣ ᱥᱴᱨᱮᱴ ᱠᱚᱨᱟᱣ ᱞᱮᱭ, ᱢᱮᱱᱠᱷᱟᱱ ᱚᱱᱟ ᱥᱴᱨᱮᱴ ᱴᱟ ᱠᱷᱟᱨᱟᱯ ᱪᱟᱵᱟ ᱟᱠᱟᱱᱟ᱾ ᱛᱚ ᱱᱤᱛᱚᱜ ᱱᱚᱝᱠᱟ ᱧᱮᱞᱚᱜ ᱠᱟᱱᱟ᱾ ᱛᱚ ᱞᱟᱛᱟᱨ ᱥᱮᱱ ᱠᱟᱹᱴᱤᱡ ᱪᱩᱞᱩᱝ ᱱᱩᱱᱟᱹᱜ ᱴᱟ ᱜᱮᱫᱟᱹᱧ ᱦᱟᱸᱜ, ᱱᱩᱱᱟᱹᱜ ᱡᱮ ᱞᱮᱡᱽᱴᱟ ᱢᱮᱱᱟᱜᱼᱟ, ᱱᱚᱣᱟ ᱜᱮᱫ ᱠᱟᱛᱮ ᱛᱟᱨᱯᱚᱨ ᱥᱴᱨᱮᱴ ᱵᱟᱝᱠᱷᱟᱱ ᱥᱢᱩᱫᱷᱱᱤᱝ ᱠᱚᱨᱟᱭ᱾ ᱥᱴᱨᱮᱴ ᱫᱚ ᱵᱟᱝ ᱤᱪᱪᱷᱟᱹ ᱢᱮᱱᱟᱜ ᱛᱤᱧᱟᱹ, ᱥᱢᱩᱫᱷᱱᱤᱝ ᱜᱮ ᱠᱚᱨᱟᱣ ᱨᱮᱱᱟᱜ ᱤᱪᱪᱷᱟᱹ ᱢᱮᱱᱟᱜᱼᱟ᱾ ᱛᱚ ᱪᱚᱞᱚ, ᱱᱤᱛᱚᱜ ᱠᱷᱚᱱ ᱧᱮᱞ ᱛᱟᱵᱚᱱ ᱯᱮ, ᱤᱧ ᱫᱮᱠᱷᱟ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱵᱟᱲᱟᱭ ᱜᱮᱭᱟ ᱯᱮ ᱛᱚ, ᱩᱱᱤ ᱥᱚᱦᱟᱜᱤ ᱵᱟᱹᱪᱩᱭᱟ᱾ ᱦᱚᱞᱟ ᱧᱮᱞ ᱟᱠᱟᱫ ᱯᱮ ᱚᱱᱟ ᱵᱷᱤᱰᱤᱭᱳ ᱨᱮ, ᱩᱱᱤ ᱵᱟᱹᱜᱤᱭᱟᱫᱤᱧᱟᱭ᱾ ᱢᱟᱱᱮ ᱠᱟᱹᱴᱤᱡ ᱪᱩᱞᱩᱝ ᱠᱟᱹᱢᱤ ᱨᱮ ᱪᱟᱞᱟᱣ ᱟᱠᱟᱱᱟ ᱵᱟᱵᱟ ᱚᱲᱟᱜ᱾ ᱤᱧ ᱦᱚᱸ ᱱᱟ ᱪᱟᱞᱟᱜ ᱢᱟ ᱯᱞᱟᱱ ᱢᱮᱱᱟᱜ ᱛᱤᱧᱟ, ᱫᱮᱠᱷᱤ ᱪᱷᱩᱴᱤ ᱠᱚ ᱡᱩᱫᱤ ᱧᱟᱢ ᱠᱷᱟᱱ ᱫᱚ ᱪᱟᱞᱟᱜ ᱤᱧ ᱦᱟᱸᱜ ᱛᱟᱭᱱᱚᱢ ᱛᱟᱭᱱᱚᱢ ᱛᱮ ᱱᱟᱦᱟᱜ᱾ ᱟᱨ ᱱᱤᱛᱚᱜ ᱢᱟ ᱮᱠᱞᱟ ᱢᱮᱱᱟᱧᱟ, ᱟᱨ ᱪᱮᱫ ᱞᱟᱹᱭ ᱜᱮᱭᱟ ᱠᱚ, 2 ᱥᱮᱨᱢᱟ ᱨᱮ ᱯᱩᱭᱞᱩ ᱫᱷᱟᱣ ᱩᱱᱤ ᱵᱟᱹᱜᱤ ᱠᱟᱛᱮ ᱥᱮᱱ ᱟᱠᱟᱱ ᱛᱤᱧᱟ᱾ ᱛᱤᱥ ᱦᱚᱸ ᱚᱱᱠᱟ ᱵᱟᱝ ᱥᱤᱪᱩᱭᱮᱥᱚᱱ ᱦᱩᱭ ᱟᱠᱟᱱᱟ ᱡᱮ ᱩᱱᱤ ᱵᱟᱹᱜᱤ ᱠᱟᱛᱮ ᱥᱮᱱᱚᱜᱼᱟᱭ, ᱢᱟᱱᱮ ᱥᱮᱱ ᱟᱠᱟᱱᱟᱭ ᱠᱤ ᱤᱧ ᱮᱠᱞᱟ ᱟᱲᱟᱜ ᱟᱠᱟᱫᱤᱧ᱾ ᱥᱟᱶᱛᱮ ᱜᱮ ᱪᱟᱞᱟᱜ ᱜᱮᱭᱟᱞᱤᱧ, ᱵᱟᱠᱷᱟᱱ ᱥᱟᱶᱛᱮ ᱜᱮ ᱦᱤᱡᱩᱜ ᱜᱮᱭᱟᱞᱤᱧ᱾ ᱞᱟᱭᱤᱯᱷ ᱴᱟᱭᱤᱢ ᱜᱤᱫᱽᱨᱟᱹ ᱠᱷᱚᱱ ᱜᱮ ᱮᱠᱞᱟ ᱛᱟᱦᱮᱸ ᱞᱮᱱᱟᱹᱧ, ᱛᱚ ᱚᱱᱠᱟ ᱛᱤᱥ ᱦᱚᱸ ᱠᱚᱥᱴᱚ ᱵᱟᱝ ᱵᱩᱡᱷᱟᱹᱜ ᱛᱟᱦᱮᱱᱤᱧ, ᱦᱟᱨᱠᱮᱛ ᱵᱟᱝ ᱵᱩᱡᱷᱟᱹᱣ ᱠᱟᱹᱧ᱾ ᱛᱚ ᱱᱤᱛᱚᱜ ᱦᱟᱨᱠᱮᱛ ᱢᱟ ᱵᱟᱝ ᱞᱟᱹᱭ ᱫᱟᱲᱮᱭᱟᱹᱧ, ᱛᱟᱦᱚᱸ ᱥᱩᱱᱟ ᱥᱩᱱᱟᱯᱚᱱ ᱯᱩᱨᱟᱹ ᱟᱞᱚᱯᱮ ᱞᱟᱹᱭᱟ᱾ 2 ᱥᱮᱨᱢᱟ ᱨᱮᱱᱟᱜ ᱯᱷᱟᱥᱴ, ᱚᱠᱚᱭ ᱠᱚᱯᱮ ᱡᱩᱫᱤ ᱯᱩᱭᱞᱩ ᱫᱷᱟᱣ ᱮᱠᱥᱯᱤᱨᱤᱭᱮᱱᱥ ᱟᱠᱟᱫ ᱯᱮ, ᱛᱚ ᱩᱱᱤ ᱵᱩᱡᱷᱟᱹᱣ ᱫᱟᱲᱮᱭᱟᱜᱼᱟ ᱯᱮ᱾ ᱛᱚ ᱤᱧ ᱢᱟ ᱵᱟᱝ ᱵᱟᱲᱟᱭᱟᱹᱧ, ᱤᱧ ᱢᱟ ᱟᱹᱰᱤ ᱵᱮᱠᱟᱨ ᱜᱮ ᱵᱩᱡᱷᱟᱹᱣᱤᱧ, ᱠᱷᱟᱹᱞᱤ ᱪᱮᱫ ᱞᱟᱹᱭᱟᱹᱧ᱾ ᱛᱚ ᱵᱷᱟᱹᱵᱤ ᱠᱤᱧ ᱠᱟᱹᱴᱤᱡ ᱪᱩᱞᱩᱝ ᱟᱯᱮ ᱥᱟᱞᱟᱜ ᱥᱮᱭᱟᱨ ᱯᱮ, ᱱᱚᱣᱟ ᱫᱩᱠ ᱦᱚᱸ ᱟᱹᱰᱤ ᱮᱠᱞᱟ ᱡᱟᱞᱟ ᱜᱮ᱾ ᱵᱟᱞᱮᱥᱚᱨ ᱛᱮ ᱦᱮᱡ ᱯᱚᱨᱮ ᱩᱱᱤᱜᱮ ᱡᱷᱚᱛᱚ ᱠᱤᱪᱷᱩᱭ ᱢᱮᱱᱮᱡᱮᱫ ᱛᱟᱦᱮᱱᱮ, ᱠᱤᱪᱮᱱ ᱨᱮᱱᱟᱜ ᱡᱷᱚᱛᱚ ᱜᱮ ᱩᱱᱤᱜᱮ ᱢᱮᱱᱮᱡᱮᱫ ᱛᱟᱦᱮᱱᱮ᱾ ᱵᱟᱠᱷᱟᱱ ᱨᱟᱭᱜᱟᱲᱟ ᱨᱮ ᱡᱮᱛᱮ ᱵᱮᱲᱮ ᱤᱧ ᱛᱟᱦᱮᱸ ᱞᱮᱱᱟᱹᱧ, ᱛᱚ ᱩᱱᱤ ᱡᱷᱚᱛᱚ ᱜᱚᱲᱚᱣᱟᱭ ᱠᱟᱱ ᱛᱟᱦᱮᱱᱤᱧ, ᱡᱷᱚᱛᱚ ᱠᱟᱹᱢᱤ ᱨᱮ ᱜᱚᱲᱚᱣᱟᱭ ᱠᱟᱱ ᱛᱟᱦᱮᱱᱤᱧ᱾ ᱠᱤᱱᱛᱩ ᱱᱚᱰᱮ ᱴᱳᱴᱟᱞᱤ ᱚᱠᱛᱚ ᱜᱮ ᱵᱟᱝ ᱧᱟᱢᱮᱭᱟᱹᱧ, ᱛᱚ ᱚᱱᱟ ᱠᱷᱟᱹᱛᱤᱨ ᱞᱟᱸᱜᱟ ᱛᱟᱦᱮᱱ ᱠᱟᱹᱱᱟᱹᱧ, ᱛᱚ ᱥᱚᱫᱟ ᱵᱮᱲᱮ ᱟᱫᱚ ᱩᱱᱤᱜᱮ ᱢᱮᱱᱮᱡ ᱜᱮᱭᱟ᱾ ᱟᱨ ᱪᱮᱫ ᱞᱟᱹᱭ ᱜᱤᱭᱟᱹᱧ, ᱪᱚᱞᱚ ᱫᱮᱠᱷᱟᱣ ᱟᱯᱮ ᱠᱟᱹᱱᱟᱹᱧ ᱪᱮᱫ ᱠᱚ ᱵᱮᱱᱟᱣ ᱟᱠᱟᱫᱟᱹᱧ᱾ ᱩᱱᱤ ᱡᱮᱢᱛᱤ ᱵᱮᱱᱟᱣᱤᱧ ᱜᱮᱭᱟᱭ, ᱤᱧ ᱦᱚᱸ ᱚᱱᱠᱟ ᱜᱮ ᱵᱮᱱᱟᱣ ᱟᱠᱟᱫᱟᱹᱧ᱾ ᱠᱟᱹᱴᱤᱡ ᱪᱩᱞᱩᱝ ᱨᱤᱥᱮᱱᱴᱞᱤ ᱢᱤᱫᱴᱤᱡ ᱱᱟᱣᱟ ᱟᱭᱴᱮᱢ ᱵᱮᱱᱟᱣ ᱟᱹᱫᱤᱧ ᱛᱟᱦᱮᱱᱮ, ᱚᱱᱟᱜᱮ᱾ ᱱᱚᱣᱟ ᱫᱚ ᱪᱮᱫ ᱞᱟᱹᱭ ᱜᱮᱭᱟ ᱠᱚ, ᱳᱴᱥ ᱥᱟᱶᱛᱮ ᱠᱟᱭᱨᱟ ᱟᱨ ᱢᱤᱫᱴᱮᱱ ᱵᱤᱞᱤ ᱜᱤᱰᱤ ᱠᱟᱹᱧ᱾ ᱛᱚ ᱚᱱᱟᱜᱮ ᱱᱤᱛᱚᱜ ᱱᱚᱣᱟ ᱛᱟᱣᱟ ᱨᱮ ᱜᱤᱰᱤ ᱠᱟᱛᱮ ᱯᱷᱨᱟᱭ ᱞᱟᱹᱜᱤᱫ, ᱯᱷᱨᱟᱭ ᱯᱚᱨᱮ ᱟᱯᱮ ᱫᱮᱠᱷᱟᱣ ᱟᱯᱮ ᱠᱟᱹᱱᱟᱹᱧ ᱪᱮᱫᱠᱟ ᱦᱩᱭ ᱟᱠᱟᱱᱟ᱾ ᱢᱟᱲᱟᱝ ᱠᱷᱚᱱ ᱠᱚ ᱪᱚᱸᱫᱟ ᱪᱚᱸᱫᱟ ᱟᱠᱟᱫᱟᱹᱧ, ᱠᱤᱱᱛᱩ ᱛᱤᱥ ᱦᱚᱸ 2 ᱥᱮᱨᱢᱟ ᱯᱚᱨᱮ ᱦᱩᱯᱴᱟᱹ ᱜᱮ ᱡᱩᱫᱤ ᱠᱤᱪᱮᱱ ᱥᱟᱵ ᱞᱮᱠᱷᱟᱱ ᱡᱟᱦᱟᱸ ᱠᱚᱥᱴᱚ ᱵᱩᱡᱷᱟᱹᱜ ᱜᱮᱭᱟ, ᱚᱠᱚᱭ ᱮᱠᱥᱯᱤᱨᱤᱭᱮᱱᱥ ᱟᱠᱟᱫ ᱯᱮ, ᱚᱠᱚᱭ ᱵᱟᱰᱟᱭ ᱜᱮᱭᱟ ᱯᱮ, ᱩᱱᱤ ᱵᱩᱡᱷᱟᱹᱣ ᱫᱟᱲᱮᱭᱟᱜᱼᱟ ᱦᱩᱯᱴᱟᱹ ᱜᱮ ᱠᱤᱪᱮᱱ ᱥᱟᱵ ᱞᱮᱠᱷᱟᱱ᱾ ᱛᱟᱦᱚᱸ ᱩᱱᱤ ᱡᱷᱚᱛᱚ ᱠᱤᱪᱷᱩ ᱵᱮᱵᱚᱥᱛᱷᱟ ᱠᱟᱛᱮ ᱪᱟᱞᱟᱣ ᱟᱠᱟᱱᱟᱭ, ᱡᱷᱚᱛᱚ ᱜᱮᱫ ᱠᱟᱛᱮ, ᱡᱷᱚᱛᱚ ᱪᱚᱸᱫᱟ ᱠᱟᱛᱮ, ᱫᱟᱠᱟ 2 ᱫᱤᱱ 3 ᱫᱤᱱ ᱞᱟᱹᱜᱤᱫ ᱪᱚᱸᱫᱟ ᱠᱟᱛᱮ ᱪᱟᱞᱟᱣ ᱟᱠᱟᱱᱟᱭ, ᱡᱷᱚᱛᱚ ᱥᱚᱵᱽᱡᱤ ᱢᱚᱵᱽᱡᱤ ᱯᱚᱨᱤᱵᱟ ᱠᱚ ᱡᱷᱚᱛᱚ ᱜᱮᱫ ᱠᱟᱛᱮ ᱫᱚᱦᱚ ᱠᱟᱛᱮ ᱥᱮᱱ ᱟᱠᱟᱱᱟᱭ᱾ ᱠᱷᱟᱹᱞᱤ ᱤᱧ ᱫᱚ ᱠᱷᱟᱹᱞᱤ ᱪᱚᱸᱫᱟ ᱦᱩᱭᱩᱜ ᱛᱤᱧᱟ, ᱟᱨ ᱪᱮᱫ ᱦᱚᱸ ᱵᱟᱝᱟ᱾ ᱩᱱᱤ ᱡᱷᱚᱛᱚ ᱠᱟᱛᱮ ᱨᱮᱰᱤ ᱠᱟᱛᱮ ᱜᱮ ᱪᱟᱞᱟᱣ ᱟᱠᱟᱱᱟᱭ᱾ ᱩᱱᱤ ᱵᱟᱰᱟᱭ ᱜᱮᱭᱟ ᱡᱮ ᱤᱧ ᱛᱤᱥ ᱦᱚᱸ ᱟᱹᱰᱤ ᱫᱤᱱ ᱠᱷᱚᱱ ᱪᱚᱸᱫᱟ ᱦᱤᱲᱤᱧ ᱟᱠᱟᱫ ᱤᱧ, ᱢᱟᱱᱮ ᱵᱟᱝ ᱠᱚᱨᱟᱣ ᱟᱠᱟᱫ ᱤᱧ, ᱛᱚ ᱤᱧ ᱱᱟᱦᱟᱜ ᱱᱤᱦᱟᱹᱛᱤ ᱦᱟᱨᱠᱮᱛᱚᱜ ᱤᱧ᱾ ᱚᱱᱟᱜᱮ ᱫᱮᱠᱷᱤ ᱪᱚᱞᱚ ᱠᱟᱹᱴᱤᱡ ᱠᱟᱹᱴᱤᱡ ᱡᱚᱢ ᱫᱮᱠᱷᱟᱣ ᱟᱯᱮ ᱠᱟᱹᱱᱟᱹᱧ᱾ ᱥᱩᱱᱩᱢ ᱠᱟᱹᱴᱤᱡ ᱪᱩᱞᱩᱝ ᱮᱢ ᱟᱠᱟᱫ ᱤᱧ, ᱫᱮᱠᱷᱤ ᱟᱹᱰᱤ ᱫᱤᱱ ᱯᱚᱨᱮ ᱞᱚᱞᱚ ᱦᱩᱭᱱᱟ᱾ ᱛᱚ ᱱᱤᱛᱚᱜ ᱫᱚ ᱯᱩᱨᱟᱹ ᱥᱤᱫᱷᱟᱹ ᱟᱹᱜᱩ ᱠᱟᱛᱮ ᱱᱚᱰᱮ ᱫᱩᱞ ᱩᱛᱟᱹᱨᱟᱯᱮ᱾ ᱱᱚᱣᱟ ᱟᱹᱜᱩ ᱠᱟᱛᱮ ᱟᱯᱮ ᱰᱷᱟᱠᱟᱣ ᱠᱟᱜ ᱯᱮ᱾ ᱥᱟᱶᱛᱮ ᱠᱟᱹᱴᱤᱡ ᱪᱩᱞᱩᱝ ᱞᱚᱞᱚ ᱫᱟᱜ ᱵᱟᱹᱭᱥᱟᱹᱣ ᱠᱟᱜ ᱟᱹᱧ᱾ ᱱᱚᱣᱟ ᱫᱚ ᱧᱩ ᱫᱟᱜ ᱞᱟᱹᱜᱤᱫ, ᱱᱚᱣᱟ ᱫᱚ ᱠᱟᱹᱴᱤᱡ ᱪᱩᱞᱩᱝ ᱩᱢ ᱞᱟᱹᱜᱤᱫ, ᱪᱮᱫᱟᱜ ᱥᱮ ᱠᱟᱹᱴᱤᱡ ᱪᱩᱞᱩᱝ ᱴᱷᱟᱱᱰᱟ ᱠᱚ ᱥᱟᱵ ᱟᱠᱟᱫᱤᱧᱟ, ᱛᱚ ᱞᱚᱞᱚ ᱫᱟᱜ ᱜᱮ ᱯᱨᱤᱯᱷᱟᱨ ᱮᱫ ᱟᱹᱧ᱾ ᱟᱨ ᱱᱚᱰᱮ ᱫᱚ ᱵᱚᱫᱷᱮ ᱦᱩᱭᱮᱱ ᱛᱤᱧᱟ ᱟᱨ ᱠᱟᱹᱴᱤᱡ ᱪᱩᱞᱩᱝ᱾ ᱵᱨᱮᱠᱯᱷᱟᱥᱴ ᱨᱮᱰᱤ, ᱱᱚᱣᱟ ᱧᱮᱞ ᱫᱟᱲᱮᱭᱟᱜ ᱠᱟᱱᱟ ᱯᱮ᱾ ᱯᱤᱴᱷᱟᱹ ᱵᱮᱱᱟᱣ ᱡᱚᱝᱟ ᱠᱟᱹᱱᱟᱹᱧ, ᱥᱟᱶᱛᱮ ᱠᱟᱹᱴᱤᱡ ᱪᱩᱞᱩᱝ ᱠᱟᱡᱩ ᱦᱟᱛᱟᱣ ᱠᱟᱜ ᱟᱹᱧ᱾ ᱯᱩᱨᱟᱹ ᱥᱮᱛᱟᱜ ᱵᱮᱲᱟ ᱦᱮᱞᱫᱤ ᱰᱟᱭᱮᱴ, ᱦᱮᱞᱫᱤ ᱡᱚᱢᱟᱜ ᱜᱮ, ᱪᱮᱫ ᱦᱚᱸ ᱵᱟᱹᱪᱩᱜ, ᱳᱴᱥ ᱢᱮᱱᱟᱜᱼᱟ ᱟᱨ ᱠᱟᱭᱨᱟ, ᱟᱨ ᱢᱤᱫᱴᱟᱝ ᱵᱤᱞᱤ ᱜᱤᱰᱤ ᱠᱟᱹᱧ, ᱥᱟᱶᱛᱮ ᱠᱤᱪᱷᱩ ᱠᱟᱡᱩ᱾ ᱵᱟᱥ, ᱱᱚᱣᱟ ᱜᱮ ᱤᱧᱟᱹᱜ ᱵᱨᱮᱠᱯᱷᱟᱥᱴ ᱦᱩᱭᱮᱱ ᱛᱤᱧᱟ᱾ টাটা। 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 আজ এটি আমি তোমার ভুল করে ছোটি বলে দিয়েছি, আমার ছোটি ভেবে। ᱛᱚ ᱯᱷᱟᱭᱱᱟᱞᱤ ᱩᱰᱩᱠ ᱦᱩᱭᱱᱟᱞᱤᱧ ᱵᱟᱱᱟ ᱦᱚᱲ ᱛᱮᱜᱮ᱾ ᱢᱟ ᱦᱚᱸ ᱥᱮᱴᱮᱨᱮᱱᱟᱭ, ᱩᱱᱤ ᱢᱮᱱᱟᱭ ᱥᱮ ᱚᱸᱰᱮ ᱴᱟᱴᱟᱭᱮᱫ ᱛᱟᱦᱮᱱᱟᱭ᱾ ᱟᱨ ᱦᱳᱭ, ᱫᱮᱠᱷᱟᱭ ᱯᱮ, ᱤᱧ ᱢᱟ ᱠᱟᱹᱴᱤᱡ ᱪᱩᱞᱩᱝ ᱫᱮᱠᱷᱟᱭ ᱯᱮ ᱥᱮ, ᱱᱚᱝᱠᱟ ᱥᱟᱵ ᱢᱮ, ᱤᱧᱟᱹᱜ ᱩᱵ ᱧᱮᱞ ᱞᱮᱜᱮ᱾ ᱵᱮᱥ ᱞᱮᱠᱟ ᱜᱮ ᱧᱮᱞᱚᱜ ᱠᱟᱱᱟ? ᱧᱮᱞᱚᱜ ᱠᱟᱱᱟ? ᱦᱮᱸ, ᱦᱮᱸ᱾ ᱴᱟᱴᱟ᱾ ᱴᱟᱴᱟ ᱠᱚᱨ, ᱴᱟᱴᱟ ᱠᱚᱨ᱾ ᱦᱚᱸ᱾ ᱛᱚ ᱧᱮᱞ ᱠᱮᱜᱼᱟ ᱯᱮ ᱱᱚᱝᱠᱟ ᱚᱵᱚᱥᱛᱷᱟ ᱱᱤᱛᱚᱜ᱾ ᱤᱧ ᱢᱟ ᱵᱟᱝ ᱵᱟᱲᱟᱭᱤᱧ ᱪᱮᱫ ᱞᱮᱠᱟ ᱫᱮᱠᱷᱟ ᱠᱮᱜᱼᱟ, ᱴᱷᱤᱠ ᱴᱷᱟᱠ ᱫᱮᱠᱷᱟ ᱠᱟᱢ ᱛᱚ? ᱛᱚ ᱱᱤᱛᱚᱜ ᱱᱚᱝᱠᱟ ᱚᱵᱚᱥᱛᱷᱟ ᱱᱤᱛᱚᱜ ᱩᱵ ᱨᱮᱱᱟᱜ ᱢᱮᱱᱟᱜᱼᱟ, ᱟᱨ ᱠᱟᱹᱴᱤᱡ ᱥᱢᱩᱛᱷ ᱠᱚᱨᱮ᱾ ᱛᱚ ᱯᱷᱟᱭᱱᱟᱞᱤ ᱱᱤᱛᱚᱜ ᱥᱮᱴᱮᱨ ᱠᱟᱱᱟᱞᱤᱧ᱾ ᱵᱚᱛᱚᱨ ᱵᱩᱡᱷᱟᱹᱜ ᱤᱧ, ᱵᱚᱛᱚᱨ ᱢᱟᱱᱮ ᱤᱧᱟᱹᱜ ᱩᱵ ᱯᱩᱨᱟᱹ ᱱᱤᱛᱚᱜ ᱯᱩᱨᱟᱹ ᱦᱩᱰᱤᱧ ᱪᱟᱵᱟᱭᱤᱧ ᱱᱟᱦᱟᱜ ᱥᱮ ᱪᱤᱠᱟᱹᱭᱤᱧ? ᱡᱚᱛᱚᱭ ᱦᱳᱠ ᱱᱤᱡᱮ ᱩᱵ ᱜᱮᱫ ᱞᱟᱦᱟᱨᱮ ᱵᱷᱟᱵᱤ ᱜᱤᱧ ᱜᱮᱫᱟᱹᱧ, ᱜᱮᱫᱟᱹᱧ, ᱜᱮᱫᱟᱹᱧ᱾ ᱟᱨ ᱡᱚᱠᱷᱚᱱ ᱮᱱᱴᱟᱨ ᱜᱮᱭ, ᱛᱚᱠᱷᱚᱱ ᱵᱷᱟᱵᱤ ᱜᱤᱧ ᱪᱮᱫ ᱫᱟ ᱜᱮᱫ ᱠᱟᱛᱮ ᱞᱟᱹᱭ ᱜᱤᱧ᱾ ᱛᱚ ᱪᱚᱞᱚ ᱫᱮᱠᱷᱟᱭ ᱯᱮ ᱤᱧ ᱯᱩᱨᱟᱹ ᱥᱮᱴᱮᱨ ᱠᱟᱛᱮ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱱᱤᱛᱚᱜ ᱢᱟ ᱪᱮᱫ ᱞᱟᱹᱭᱟᱹᱧ, ᱫᱟᱜ ᱠᱚ ᱞᱚᱞᱚᱭᱤᱧ, ᱠᱟᱹᱢᱤ ᱪᱟᱞᱟᱜ ᱦᱩᱭᱩᱜ ᱛᱤᱧᱟ, ᱱᱟᱭᱤᱴ ᱰᱤᱭᱩᱴᱤ ᱢᱮᱱᱟᱜ ᱛᱤᱧᱟ, ᱛᱚ ᱠᱟᱹᱴᱤᱡ ᱪᱩᱞᱩᱝ ᱫᱟᱜ ᱠᱚ ᱞᱚᱞᱚᱭᱤᱧ᱾ ᱱᱚᱜᱼᱚᱭ ᱫᱟᱜ ᱞᱚᱞᱚᱭᱤᱧ, ᱫᱟᱜ ᱱᱚᱜᱼᱚ ᱱᱟ ᱨᱮ ᱤᱫᱤ ᱛᱟᱨᱟᱭ ᱜᱤᱧ᱾ ᱤᱧᱟᱹᱜ ᱴᱤᱯᱤᱱ ᱦᱚᱸ ᱨᱮᱰᱤ, ᱡᱚᱛᱚ ᱨᱮᱰᱤ᱾ ᱟᱨ ᱢᱤᱫᱴᱤᱡ ᱱᱚᱣᱟ ᱤᱫᱤ ᱛᱟᱨᱟᱭᱤᱧ, ᱠᱩᱠᱩᱢᱵᱟᱨ, ᱵᱟᱝᱞᱟ ᱛᱮᱫᱚ ᱥᱚᱥᱟ ᱞᱟᱹᱭ ᱜᱮᱭᱟ ᱠᱚ, ᱩᱲᱤᱭᱟ ᱛᱮᱫᱚ ᱠᱟᱠᱩᱲᱤ ᱞᱟᱹᱭ ᱜᱮᱭᱟ ᱠᱚ᱾ ᱠᱟᱹᱢᱤ ᱠᱚ ᱚᱞᱨᱮᱰᱤ ᱴᱟᱭᱤᱢ ᱦᱩᱭᱮᱱ ᱛᱤᱧᱟ᱾ ᱠᱟᱹᱴᱤᱡ ᱪᱩᱞᱩᱝ ᱟᱯᱮ ᱥᱮᱫ ᱥᱮᱭᱟᱨ ᱞᱟᱹᱜᱤᱫ ᱦᱮᱡ ᱮᱱᱟᱹᱧ ᱡᱮ ᱠᱟᱹᱴᱤᱡ ᱪᱩᱞᱩᱝ ᱢᱟᱱᱮ ᱥᱮᱛᱟᱜ ᱠᱷᱚᱱ ᱴᱳᱴᱟᱞᱤ ᱵᱮᱥ ᱜᱮ ᱵᱟᱝ ᱵᱩᱡᱷᱟᱹᱣᱤᱧ, ᱠᱷᱟᱹᱞᱤ ᱪᱮᱫ ᱞᱟᱹᱭᱟ ᱠᱚ, ᱪᱚᱸᱫᱟ ᱡᱚᱠᱷᱟ ᱜᱮ ᱚᱠᱛᱚ ᱧᱟᱢᱮᱜ ᱡᱮ ᱠᱟᱹᱴᱤᱡ ᱪᱩᱞᱩᱝ ᱨᱚᱯᱚᱲ ᱞᱟᱹᱜᱤᱫ᱾ ᱟᱨ ᱱᱤᱛᱚᱜ ᱫᱚ ᱦᱟᱸᱜ ᱪᱟᱞᱟᱜ ᱟᱹᱧ ᱰᱤᱭᱩᱴᱤ᱾ ᱰᱤᱭᱩᱴᱤ ᱠᱷᱚᱱ ᱪᱟᱞᱟᱣ ᱯᱚᱨᱮ ᱜᱟᱯᱟ ᱜᱮ ᱴᱨᱮᱱ ᱢᱮᱱᱟᱜ ᱛᱤᱧᱟ, ᱤᱧ ᱛᱚᱛᱠᱟᱞ ᱨᱮ ᱴᱤᱠᱤᱴ ᱦᱩᱭᱮᱱ ᱛᱤᱧᱟ, ᱱᱚᱨᱢᱟᱞ ᱴᱤᱠᱤᱴ ᱢᱟ ᱵᱟᱝ ᱧᱟᱢ ᱞᱮᱱᱟ᱾ ᱱᱤᱛᱚᱜ ᱯᱮᱠᱤᱝ ᱯᱷᱮᱠᱤᱝ ᱠᱚ ᱪᱟᱵᱟᱭᱮᱱ ᱛᱤᱧᱟ ᱟᱨ ᱥᱟᱡ ᱥᱟᱯᱲᱟᱣ ᱟᱠᱟᱱᱟᱹᱧ ᱯᱩᱨᱟᱹ ᱪᱟᱞᱟᱜ ᱞᱟᱹᱜᱤᱫ᱾ ᱱᱟᱭᱤᱴ ᱰᱤᱭᱩᱴᱤ ᱢᱮᱱᱟᱜᱼᱟ, ᱨᱟᱵᱟᱝ ᱦᱚᱸ ᱨᱟᱵᱟᱝ ᱠᱟᱱᱟ, ᱚᱱᱟ ᱠᱷᱟᱹᱛᱤᱨ ᱱᱤᱛᱚᱜ ᱠᱷᱚᱱ ᱜᱮ ᱡᱮᱠᱮᱴ ᱦᱚᱨᱚᱜ ᱪᱟᱵᱟ ᱟᱠᱟᱹᱧ᱾ ᱩᱱᱤ ᱛᱟᱦᱮᱱ ᱜᱮᱭᱟ ᱛᱚ ᱡᱷᱚᱛᱚ ᱠᱤᱪᱷᱩ ᱥᱚᱡᱟᱧ ᱜᱮᱭᱟᱭ ᱟᱨ ᱡᱷᱚᱛᱚ ᱠᱤᱪᱷᱩ ᱨᱮᱰᱤᱭᱟᱹᱧ ᱜᱮᱭᱟᱭ, ᱛᱚ ᱵᱟᱝ ᱚᱥᱩᱵᱤᱫᱷᱟᱜ ᱜᱤᱭᱟᱹᱧ ᱥᱯᱮᱥᱤᱯᱷᱤᱠᱟᱞᱤ ᱱᱟᱭᱤᱴ ᱰᱤᱭᱩᱴᱤ ᱱᱚᱰᱮ ᱦᱮᱡ ᱯᱚᱨᱮ᱾ ᱵᱟᱝ ᱫᱚ ᱦᱟᱸᱰᱮ ᱤᱧ ᱡᱷᱚᱛᱚ ᱜᱮ ᱠᱚᱨᱟᱣᱮᱫ ᱛᱟᱦᱮᱱ, ᱛᱚ ᱛᱤᱥ ᱦᱚᱸ ᱵᱟᱝ ᱚᱱᱠᱟ ᱯᱷᱤᱞ ᱞᱤᱧ, ᱠᱤᱱᱛᱩ ᱱᱚᱰᱮ ᱫᱚ ᱧᱮᱞ ᱠᱤᱧ ᱡᱮ ᱩᱱᱤ ᱥᱟᱶ ᱛᱮᱜᱮ ᱛᱟᱦᱮᱸ ᱜᱮ ᱵᱷᱟᱹᱜᱤ᱾ ᱟᱨ ᱱᱤᱛᱚᱜ ᱫᱚ ᱚᱰᱚᱠ ᱞᱟᱹᱜᱤᱫ ᱚᱯᱷᱤᱥ ᱞᱟᱹᱜᱤᱫ᱾ ᱟᱫᱚ ᱫᱮᱠᱷᱤ ᱜᱟᱯᱟ ᱡᱩᱫᱤ ᱦᱩᱭᱩᱜ ᱠᱟᱱᱟ ᱟᱨ ᱢᱤᱫ ᱡᱮᱠᱷᱟ ᱥᱮᱛᱟᱜ ᱵᱮᱲᱟ ᱟᱨ ᱢᱤᱫ ᱡᱮᱠᱷᱟ ᱟᱯᱮ ᱥᱟᱞᱟᱜ ᱨᱚᱯᱚᱲᱤᱧ᱾ ᱛᱚ ᱮᱱᱟᱝ ᱢᱟ ᱫᱮᱠᱷᱟ ᱠᱮᱫ ᱯᱮᱭᱟᱹᱧ ᱠᱟᱹᱴᱤᱡ ᱠᱟᱹᱴᱤᱡ, ᱢᱟ ᱜᱮ ᱨᱮᱠᱚᱨᱰᱤᱝ ᱮᱫ ᱛᱟᱦᱮᱱᱮ, ᱟᱨ ᱤᱧ ᱢᱟ ᱚᱸᱰᱮ ᱵᱤᱡᱤ ᱛᱟᱦᱮᱸ ᱞᱮᱱᱟᱹᱧ, ᱚᱱᱟ ᱠᱷᱟᱹᱛᱤᱨ ᱵᱷᱤᱰᱤᱭᱳ ᱤᱧ ᱵᱟᱝ ᱠᱚᱨᱟᱣ ᱫᱟᱲᱮᱭᱟᱜ ᱠᱟᱱ ᱛᱟᱦᱮᱱᱤᱧ᱾ ᱛᱚ ᱢᱟ ᱜᱮ ᱡᱚᱛᱚᱴᱟ ᱫᱟᱲᱮᱭᱟᱜ ᱠᱟᱱ ᱠᱟᱹᱴᱤᱡ ᱠᱟᱹᱴᱤᱡ ᱫᱮᱠᱷᱟ ᱠᱟᱜ ᱯᱮ ᱪᱮᱠᱟ ᱠᱚᱨᱟᱣᱮᱫ ᱛᱟᱦᱮᱱᱮ᱾ ᱟᱨ ᱱᱤᱛᱚᱜ ᱟᱹᱣᱨᱤ ᱯᱷᱟᱭᱱᱟᱞ ᱞᱩᱠ ᱱᱚᱣᱟ ᱫᱚ ᱵᱟᱝ ᱠᱟᱱᱟ, ᱮᱠᱷᱚᱱᱳ ᱣᱟᱥ ᱵᱟᱹᱠᱤ ᱢᱮᱱᱟᱜ ᱜᱮᱭᱟ ᱟᱨ ᱠᱟᱞᱟᱨ ᱦᱚᱸ ᱵᱟᱹᱠᱤ ᱢᱮᱱᱟᱜ ᱜᱮᱭᱟ᱾ ᱱᱤᱛᱚᱜ ᱠᱟᱹᱴᱤᱡ ᱪᱤᱯᱠᱩ ᱪᱤᱯᱠᱩ ᱧᱮᱞᱚᱜ ᱠᱟᱱᱟ, ᱱᱚᱣᱟ ᱣᱟᱥ ᱯᱚᱨᱮ ᱠᱟᱹᱴᱤᱡ ᱴᱷᱤᱠᱚᱜᱼᱟ ᱱᱟᱦᱟᱜ᱾ ᱥᱴᱨᱮᱴᱱᱤᱝ ᱫᱚ ᱵᱟᱝ ᱠᱚᱨᱟᱣ ᱠᱟᱹᱧ, ᱱᱚᱣᱟ ᱫᱚ ᱥᱢᱩᱛᱷᱱᱤᱝ ᱠᱚᱨᱟᱣ ᱠᱟᱹᱧ᱾ ᱟᱨ ᱡᱚᱠᱷᱚᱱ ᱯᱷᱟᱭᱱᱟᱞ ᱨᱮᱡᱟᱞᱴ ᱦᱩᱭᱩᱜᱼᱟ ᱱᱟᱦᱟᱜ, ᱛᱚᱠᱷᱚᱱ ᱟᱨ ᱢᱤᱫ ᱡᱟᱭᱜᱟ ᱫᱮᱠᱷᱟ ᱯᱮᱭᱟᱹᱧ ᱱᱟᱦᱟᱜ ᱪᱮᱠᱟ ᱧᱮᱞᱚᱜᱼᱟ᱾